ᱦᱮᱸ ᱜᱟᱛᱮ ᱠᱚ, ᱛᱮᱦᱮᱧ ᱫᱚ ᱟᱵᱚ ᱫᱚ ᱚᱲᱟᱜ ᱵᱚᱱ ᱥᱮᱱᱚᱜᱼᱟ᱾ ᱦᱳᱭ, ᱱᱤᱛᱚᱜ ᱨᱮᱫᱚ ᱵᱟᱝᱟ, ᱠᱟᱹᱢᱤ ᱵᱚᱱ ᱯᱩᱨᱟᱹᱣᱟ, ᱛᱟᱨᱯᱚᱨᱮ ᱵᱚᱱ ᱥᱮᱱᱚᱜᱼᱟ᱾ ᱥᱤᱠᱲᱤᱡ ᱫᱚᱢᱮ ᱠᱚ ᱯᱟᱨᱪᱟᱣ ᱟᱠᱟᱱᱟ᱾ ᱜᱮᱜᱮᱨ᱾ ᱟᱭᱩ, ᱟᱹᱰᱤ ᱢᱚᱡᱽ ᱫᱚ᱾ ᱛᱤᱱᱟᱹᱜ ᱢᱚᱡᱽ ᱤᱧ ᱠᱮᱢᱨᱟ ᱟᱠᱟᱫ, ᱤᱧ ᱦᱚᱸ ᱱᱤᱡᱮ ᱵᱟᱹᱧ ᱴᱷᱤᱠᱟᱹ ᱠᱟᱱᱟ᱾ ᱟᱭᱩ, ᱯᱩᱨᱟᱹ ᱜᱳᱞ ᱜᱳᱞ᱾ ᱠᱚᱵᱤᱛᱟ ᱵᱤᱴᱤ, ᱤᱧᱟᱹᱜ ᱰᱨᱮᱥ ᱱᱟᱜ ᱩᱴᱷᱟᱹᱣ ᱠᱟᱜ ᱢᱮ, ᱦᱳᱭ᱾ ᱳᱭ᱾ ᱢᱟ ᱛᱚᱵᱮ, ᱦᱮᱸ᱾ ᱟᱪᱪᱷᱟ, ᱴᱷᱤᱠ ᱜᱮᱭᱟ, ᱦᱤᱡᱩᱜ ᱢᱮ ᱱᱟᱜ ᱛᱚᱵᱮ᱾ ᱳᱦ, ᱛᱮᱦᱮᱧ ᱤᱧ ᱫᱟᱜ ᱵᱟᱹᱧ ᱟᱛᱟᱝ ᱞᱟᱜ ᱠᱷᱟᱱ ᱱᱤᱛ ᱫᱷᱟᱹᱵᱤᱡ ᱦᱚᱸ ᱫᱟᱜ ᱦᱤᱡᱩᱜ ᱠᱟᱱ ᱜᱮᱭᱟ, ᱦᱤᱥᱠᱩᱴᱤᱭᱟᱹ ᱫᱟᱜ᱾ ᱟᱨ ᱟᱵᱚ ᱫᱚ ᱱᱤᱛᱚᱜ ᱫᱚ ᱨᱮᱞᱟᱭᱮᱱᱟ ᱵᱚᱱ ᱠᱟᱹᱢᱤ᱾ ᱟᱹᱰᱤ ᱥᱤᱵᱤᱞ ᱜᱮᱢ ᱩᱛᱩᱭᱮᱫᱼᱟ᱾ ᱛᱤᱱᱟᱹᱜ ᱢᱚᱡᱽ ᱧᱮᱞᱚᱜ ᱠᱟᱱᱟ᱾ ᱟᱭᱟ᱾ ᱦᱚᱸ, ᱦᱚᱸ᱾ ᱜᱟᱛᱮ ᱠᱚ, ᱱᱤᱛᱚᱜ ᱫᱚ ᱯᱷᱟᱭᱱᱟᱞᱤ ᱚᱰᱚᱠ ᱮᱱᱟ ᱵᱚᱱ ᱜᱮᱴ ᱠᱷᱚᱡᱟᱜ᱾ ᱪᱮᱫ ᱠᱚᱪᱚᱧ ᱦᱤᱲᱤᱧ ᱦᱚᱴᱚ ᱠᱟᱜ ᱠᱟᱱ ᱞᱮᱠᱟᱧ ᱵᱩᱡᱷᱟᱹᱣᱮᱫᱼᱟ, ᱠᱤᱱᱛᱩ ᱡᱚᱛᱚᱣᱟᱜ ᱜᱤᱧ ᱟᱹᱜᱩ ᱟᱠᱟᱫᱼᱟ᱾ ᱤᱧᱟᱹᱜ ᱦᱤᱥᱟᱹᱵ ᱛᱮᱢᱟ ᱡᱟᱦᱟᱸ ᱥᱚᱵ ᱤᱧᱟᱹᱜ ᱫᱚᱨᱠᱟᱨᱚᱜᱼᱟ, ᱚᱱᱟ ᱢᱟ ᱡᱚᱛᱚ ᱜᱤᱧ ᱥᱟᱢᱵᱟᱣ ᱟᱠᱟᱫ ᱞᱮᱠᱟᱧ ᱵᱩᱡᱷᱟᱹᱣᱮᱫᱼᱟ᱾ ᱥᱟᱢᱵᱟᱣ ᱟᱠᱟᱫ ᱜᱤᱭᱟᱹᱧ᱾ ᱪᱚᱞᱚ ᱵᱚᱱ, ᱱᱤᱛᱚᱜ ᱫᱚ ᱟᱹᱰᱤ ᱫᱩᱨ ᱫᱩᱨ ᱵᱚᱱ ᱛᱟᱲᱟᱢᱟ᱾ ᱱᱚᱜᱼᱚ ᱱᱚᱝᱠᱟ ᱤᱧᱟᱹᱜ ᱢᱮᱥ ᱠᱷᱚᱡᱟᱜ ᱚᱰᱚᱠ ᱠᱟᱛᱮᱫ ᱫᱚ ᱱᱚᱜᱼᱚ ᱱᱚᱝᱠᱟᱱ ᱨᱟᱥᱛᱟ ᱧᱟᱢᱚᱜ ᱠᱟᱱᱟ᱾ ᱱᱚᱜᱼᱚ ᱱᱚᱝᱠᱟ ᱜᱚᱲᱤ ᱨᱟᱥᱛᱟ ᱛᱤᱧ ᱦᱤᱡᱩᱜ ᱥᱮᱱᱚᱜ ᱠᱟᱱᱟ᱾ ᱚᱱᱛᱮ ᱠᱷᱚᱡᱟᱜ ᱪᱮᱫ ᱞᱮᱠᱟ ᱧᱮᱞᱚᱜ ᱠᱟᱱᱟ? ᱟᱨ ᱟᱹᱞᱤᱧ ᱫᱚ ᱫᱩᱲᱩᱵ ᱟᱠᱟᱱᱟᱞᱤᱧ ᱯᱩᱨᱟᱹ ᱯᱟᱹᱪᱷᱞᱟᱹ ᱯᱟᱦᱴᱟ ᱥᱤᱴ ᱨᱮ ᱫᱩᱲᱩᱵ ᱟᱠᱟᱱᱟᱞᱤᱧ, ᱥᱮᱱᱚᱜ ᱠᱟᱱᱟᱞᱤᱧ᱾ ᱱᱤᱛᱚᱜ ᱫᱚ ᱚᱲᱟᱜ ᱨᱮᱱᱟᱜ ᱵᱞᱚᱜ ᱱᱟᱦᱟᱜ ᱛᱟᱵᱚᱱᱤᱧ ᱫᱮᱠᱷᱟᱣ ᱯᱮᱭᱟ᱾ ᱦᱳᱭ, ᱥᱮᱴᱮᱨ ᱞᱮᱱ ᱜᱮᱵᱚᱱ, ᱟᱬᱜᱚ ᱞᱮᱱ ᱵᱚᱱ ᱨᱚᱯᱚᱲᱟ᱾ ᱱᱚᱰᱮ ᱫᱚ ᱦᱟᱛᱚᱢ ᱛᱟᱹᱞᱤᱧ ᱯᱩᱭᱥᱟᱹᱭ ᱚᱰᱚᱠ ᱟᱠᱟᱜᱼᱟ᱾ ᱛᱤᱱᱟᱹᱜ ᱱᱟᱦᱟᱜ ᱠᱚ ᱤᱫᱤᱭᱮᱫ ᱛᱟᱹᱞᱤᱧᱟ ᱦᱟᱯᱮ, ᱟᱡ ᱢᱟ 30 ᱴᱟᱠᱟ ᱚᱰᱚᱠ ᱟᱠᱟᱜᱼᱟᱭ᱾ ᱱᱚᱰᱮ ᱱᱚᱰᱮ ᱠᱚ ᱮᱢᱟᱫ ᱫᱮᱭᱟ 30 ᱴᱟᱠᱟ ᱠᱚ ᱤᱫᱤ ᱠᱮᱫ ᱛᱟᱹᱞᱤᱧᱟᱭ ᱟᱹᱞᱤᱧᱟᱜ ᱫᱚ᱾ ᱱᱤᱛᱚᱜ ᱫᱚ ᱴᱚᱨᱱᱤᱝ ᱠᱮᱜᱼᱟ ᱞᱮ ᱟᱞᱮ ᱠᱟᱫᱚ ᱯᱚᱲᱥᱟ ᱨᱟᱥᱛᱟ᱾ ᱢᱟᱲᱟᱝ ᱨᱤᱧ ᱨᱟᱥᱛᱟᱧ ᱫᱮᱠᱷᱟᱣ ᱟᱯᱮ ᱠᱟᱱᱟ᱾ ᱦᱳᱭ, ᱟᱞᱮ ᱴᱤᱠᱚᱨ ᱯᱚᱲᱟ ᱠᱷᱚᱡᱟᱜ ᱢᱩᱨᱩᱢ ᱜᱤᱰᱤ ᱠᱟᱜᱼᱟ ᱦᱚᱞᱟ ᱢᱟᱦᱫᱮᱨᱚᱜ᱾ ᱱᱚᱰᱮ ᱫᱷᱟᱹᱨᱤᱡ ᱜᱮ ᱟᱠᱚ ᱜᱮ᱾ ᱟᱠᱚ ᱜᱮ ᱟᱠᱚᱣᱟᱜ ᱥᱩᱵᱤᱫᱷᱟ ᱞᱟᱹᱜᱤᱫ᱾ ᱚᱱᱟ ᱫᱚ ᱟᱵᱚᱣᱟᱜ ᱯᱚᱲᱤᱭᱟ ᱠᱟᱱᱟ, ᱚᱸᱰᱮ ᱫᱚ ᱨᱟᱵᱚᱬ ᱠᱚ ᱨᱟᱯᱟᱜ ᱮᱭᱟ ᱠᱚ, ᱧᱮᱞ ᱫᱟᱲᱮᱭᱟᱜ ᱠᱟᱱ ᱛᱟᱵᱚᱱ᱾ ᱤᱱᱟᱹᱜ ᱜᱮᱵᱚᱱ ᱧᱮᱞᱟ ᱵᱷᱟᱹᱭ, ᱟᱞᱮᱭᱟᱜ ᱨᱟᱥᱛᱟ ᱫᱚ ᱱᱚᱜᱼᱚ ᱱᱚᱝᱠᱟ ᱟᱵᱲᱟ ᱠᱷᱟᱵᱲᱟ᱾ ᱟᱹᱰᱤ ᱠᱷᱟᱨᱟᱯ᱾ ᱟᱹᱰᱤ ᱠᱷᱟᱨᱟᱯ᱾ ᱟᱨ ᱱᱚᱛᱮ ᱫᱚ ᱱᱚᱜᱼᱚᱭ ᱥᱤᱛᱩᱝ ᱪᱟᱥ ᱧᱮᱞ ᱫᱟᱲᱮᱭᱟᱜ ᱠᱟᱱᱟ ᱯᱮ, ᱟᱹᱰᱤ ᱢᱚᱡᱽ ᱜᱮ ᱦᱩᱭ ᱜᱚᱫ ᱟᱠᱟᱱᱟ ᱜᱟᱹᱪᱷᱤ, ᱦᱩᱲᱩ ᱜᱟᱹᱪᱷᱤ᱾ ᱜᱮᱞᱮᱱᱟ ᱦᱚᱸ ᱥᱤᱵᱤᱞ ᱜᱮ ᱥᱚ ᱠᱟᱱᱟ᱾ ᱩᱭᱩ, ᱩᱭᱩ, ᱩᱭᱩ᱾ ᱦᱮᱲᱮᱢ, ᱦᱮᱲᱮᱢ᱾ ᱯᱤᱯᱲᱤ ᱵᱟᱥ᱾ ᱟᱹᱰᱤ ᱦᱮᱲᱮᱢ ᱦᱮᱲᱮᱢ ᱥᱚ ᱠᱟᱱᱟ᱾ ᱚᱠᱟᱨᱮ ᱪᱚ ᱠᱚ ᱢᱮᱥᱟ ᱟᱠᱟᱫ ᱜᱮᱭᱟ᱾ ᱫᱟᱹᱵᱤ ᱥᱟᱵ ᱞᱮᱠᱷᱟᱱ ᱫᱚᱠᱚ ᱜᱟᱹᱰᱤ ᱪᱟᱹᱞᱩ ᱥᱟᱱᱟ ᱠᱚᱣᱟ ᱥᱮ ᱪᱮᱫ? ᱚ, ᱚᱱᱠᱟ ᱠᱟᱛᱷᱟ᱾ ᱚᱦᱚ᱾ ᱚᱦᱚ᱾ ᱱᱚᱰᱮ ᱫᱚ ᱚᱠᱚᱭ ᱪᱤᱠᱟᱹ ᱱᱤᱛᱚᱜ ᱛᱩᱯᱩᱱ ᱠᱟᱱᱟ? ᱠᱚᱭᱚᱜ ᱢᱮ᱾ ᱵᱟᱢ ᱴᱷᱤᱠᱟᱹ ᱟᱱᱟ ᱥᱮ ᱠᱮᱢᱨᱟᱧ ᱚᱱ ᱟᱠᱟᱫ ᱢᱮᱱᱛᱮ? ᱤᱧ ᱟᱭᱳ, ᱤᱧ ᱵᱟᱵᱟ ᱛᱟᱹᱠᱤᱱ ᱥᱮ ᱟᱢ ᱟᱭᱳ, ᱟᱢ ᱵᱟᱵᱟ ᱛᱟᱹᱠᱤᱱ? ᱟᱨ ᱵᱟᱵᱟ ᱛᱟᱹᱠᱤᱱ, ᱦᱟᱲᱟᱢ ᱵᱟᱵᱟ ᱛᱟᱹᱠᱤᱱ ᱫᱚ? ᱚᱠᱟᱨᱮ? ᱚ᱾ ᱛᱮᱦᱮᱧᱟᱜ ᱵᱷᱤᱰᱤᱭᱳ ᱨᱮᱫᱚ ᱱᱩᱠᱤᱱ ᱥᱮᱱᱴᱟᱨ ᱨᱮᱠᱤᱱ ᱥᱤᱞᱟᱹᱭ ᱠᱮᱜᱼᱟ, ᱵᱟᱹᱠᱤᱱ ᱵᱷᱟᱜᱟᱣ ᱞᱮᱱᱟ, ᱟᱨᱦᱚᱸ ᱱᱚᱰᱮ ᱠᱤᱱ ᱥᱤᱞᱟᱹᱭᱮᱜᱼᱟ ᱯᱩᱨᱟᱹ᱾ ᱱᱩᱭ ᱫᱚ ᱯᱩᱨᱟᱹ ᱡᱳᱨᱥᱳᱨ ᱵᱩᱛᱟᱹᱢ ᱥᱤᱞᱟᱹᱭ ᱠᱤᱱ ᱪᱷᱩᱴᱟᱹᱣ ᱠᱟᱱᱟ᱾ ᱛᱮᱦᱮᱧ ᱥᱟᱨ ᱪᱮᱫ ᱮ ᱢᱮᱱ ᱠᱮᱜᱼᱟ? ᱟᱨᱮ ᱢᱩᱨᱠᱷ, ᱢᱩᱨᱠᱷ᱾ ᱟᱨᱮ ᱢᱩᱨᱠᱷ ᱚᱱᱠᱟ ᱞᱟᱹᱭᱮᱜᱼᱟᱭ᱾ ᱯᱩᱨᱟᱹ ᱠᱚᱲᱟ ᱠᱩᱲᱤ ᱥᱤᱞᱟᱹᱭ ᱠᱤᱱ ᱪᱷᱩᱴᱟᱹᱣ ᱠᱟᱱᱟ᱾ ᱢᱮᱱᱮᱜᱼᱟᱭ, ᱟᱹᱵᱤᱱ ᱫᱚ ᱤᱧ ᱥᱟᱢᱟᱝ ᱨᱮᱵᱤᱱ ᱥᱤᱞᱟᱹᱭ ᱠᱷᱟᱱ ᱫᱚ ᱚᱱᱟ ᱫᱚᱧ ᱞᱟᱹᱭ ᱟᱹᱵᱤᱱᱟ, ᱵᱟᱝ ᱱᱚᱛᱮ ᱠᱚᱭᱚᱜ ᱧᱚᱜ ᱵᱤᱱ᱾ ᱵᱚᱛᱚᱨᱚᱜ ᱠᱟᱱᱟ ᱵᱤᱱ᱾ ᱦᱟᱭ᱾ ᱛᱮᱦᱮᱧ ᱫᱚ ᱚᱲᱟᱜ ᱞᱤᱧ ᱦᱮᱡ ᱥᱮᱴᱮᱨ ᱟᱠᱟᱱᱟ᱾ ᱟᱨ ᱥᱮᱱᱴᱟᱨ ᱨᱮᱱᱟᱜ ᱠᱟᱹᱢᱤ ᱱᱤᱛᱚᱜ ᱱᱚᱰᱮ ᱞᱤᱧ ᱠᱚᱢᱯᱞᱤᱴ ᱠᱟᱜ ᱠᱟᱱᱟ᱾ ᱚᱱᱟ ᱵᱩᱛᱟᱹᱢ ᱨᱚᱜ᱾ ᱵᱟᱝᱟ, ᱮᱠᱪᱩᱭᱮᱞᱤ ᱱᱚᱣᱟ ᱤᱧ ᱵᱟᱵᱟᱭ ᱦᱚᱨᱚᱜᱟ ᱥᱮ, ᱚᱱᱟᱧ ᱥᱤᱞᱟᱹᱭ ᱵᱟᱲᱟ ᱦᱚᱴᱚᱭᱟ᱾ ᱤᱧ ᱴᱷᱮᱱ ᱟᱨ ᱴᱟᱭᱤᱢ ᱵᱟᱹᱪᱩᱜ ᱟᱹᱱᱤᱡ ᱛᱮᱦᱮᱧ ᱜᱮ᱾ ᱱᱚᱣᱟ ᱫᱚ ᱠᱚᱞᱮᱡᱽ ᱰᱨᱮᱥ ᱠᱚᱯᱲᱟ ᱠᱟᱱᱟ ᱥᱮ? ᱦᱳᱭ, ᱱᱚᱣᱟ ᱫᱚ ᱚᱠᱟ ᱠᱚᱞᱮᱡᱽ ᱨᱮᱱᱟᱜ ᱢᱟᱥᱮᱢ ᱞᱟᱹᱭ ᱫᱟᱲᱮᱭᱟᱜ ᱠᱷᱟᱱ ᱫᱚ ᱞᱟᱹᱭ ᱢᱮ ᱢᱟ᱾ ᱚᱠᱟ ᱠᱚᱞᱮᱡᱽ? ᱵᱟᱝ ᱠᱟᱱᱟ᱾ ᱢᱮᱜᱟᱥᱚᱱ ᱫᱚ ᱵᱟᱝ? ᱦᱟᱭ ᱥᱠᱩᱞ ᱨᱮᱱᱟᱜ ᱠᱟᱱᱟ ᱚᱱᱟ ᱫᱚ᱾ ᱦᱟᱭ ᱥᱠᱩᱞ ᱴᱤᱪᱟᱨ᱾ ᱱᱚᱣᱟ ᱫᱚ ᱤᱧ ᱵᱟᱵᱟ ᱜᱟᱯᱟ ᱠᱷᱚᱱᱟᱜ ᱱᱟᱦᱟᱜ ᱤᱧ ᱴᱤᱪᱟᱨᱥᱤᱯ ᱴᱤᱪᱤᱝ ᱮᱢᱚᱜ ᱮ ᱪᱟᱞᱟᱜᱼᱟ, ᱜᱤᱫᱽᱨᱟᱹ ᱴᱤᱪᱤᱝ ᱮ ᱮᱢᱟ ᱠᱚᱣᱟ ᱱᱟᱦᱟᱜ᱾ ᱟᱹᱰᱤ ᱠᱷᱟᱛᱨᱟ ᱠᱟᱱᱟ ᱱᱚᱣᱟ ᱫᱚ᱾ ᱯᱩᱨᱟᱹ ᱠᱚᱲᱟ, ᱦᱮᱸ? ᱢᱟᱥᱮ ᱡᱩᱢ ᱠᱟᱛᱮ ᱵᱚᱱ ᱧᱮᱞ ᱞᱮᱜᱮ᱾ ᱦᱮᱸ᱾ ᱚᱱᱟ ᱫᱚ ᱪᱮᱫ ᱭᱟ, ᱫᱟᱜᱚ ᱥᱮ ᱪᱮᱫ ᱞᱟᱴᱷᱟ ᱨᱮ? ᱭᱟ, ᱚᱱᱟ ᱫᱚ ᱯᱨᱤᱱᱴ ᱠᱟᱱᱟ ᱭᱟ᱾ ᱟᱵᱚ ᱥᱚᱲᱚᱠ ᱨᱮᱱᱟᱜ ᱪᱤᱱᱦᱟᱹ᱾ ᱚᱦᱚ, ᱚᱦᱚ, ᱟᱪᱪᱷᱟ᱾ ᱟᱨ ᱦᱟᱱᱮ ᱛᱟᱨᱟ ᱵᱚᱴᱚᱢ ᱠᱚ, ᱚᱱᱟ ᱠᱤᱱ ᱥᱤᱞᱟᱹᱭ ᱞᱟᱴᱷᱟᱜ ᱠᱟᱱᱟ ᱱᱚᱜᱼᱚᱭ ᱱᱚᱝᱠᱟᱛᱮ᱾ ᱦᱳᱭ ᱭᱟ᱾ ᱦᱳᱭ, ᱚᱱᱟ ᱠᱟᱸᱪ ᱯᱚᱴᱤ, ᱵᱚᱴᱚᱢ ᱯᱚᱴᱤ ᱨᱮ᱾ ᱦᱳᱭ᱾ ᱱᱚᱜᱼᱚᱭ ᱢᱤᱫᱴᱟᱝ ᱠᱤᱱ, ᱵᱟᱨᱭᱟ ᱠᱤᱱ ᱥᱤᱞᱟᱹᱭ ᱞᱟᱴᱷᱟ ᱟᱹᱜᱩ ᱟᱠᱟᱜᱼᱟ ᱜᱮᱫ ᱠᱟᱛᱮ᱾ ᱵᱟᱵᱟ ᱠᱤᱨᱤᱧ ᱫᱚ ᱟᱨᱤᱧ ᱵᱚᱴᱚᱢ ᱥᱤᱞᱟᱹᱭᱟ᱾